ᱢᱮᱭᱟ᱾ ᱚᱲᱟᱜ ᱨᱮᱫᱚ ᱢᱮᱱᱟᱜ ᱢᱮᱭᱟ ᱥᱮ ᱵᱟᱹᱱᱩᱜ ᱢᱮᱭᱟ? ᱫᱟᱬᱟᱱ ᱛᱮᱜᱮᱢ ᱛᱟᱦᱮᱱᱟ᱾ ᱟᱢ ᱜᱚᱜᱚ ᱦᱚᱲ ᱚᱲᱟᱜ ᱨᱮ ᱛᱟᱦᱮᱸ ᱜᱮ ᱵᱟᱠᱚ ᱛᱟᱦᱮᱸ ᱦᱩᱭᱩᱜᱼᱟ᱾ ᱯᱟᱨᱠᱚᱢ ᱫᱚ ᱚᱠᱟᱨᱮᱢ ᱫᱚᱦᱚ ᱠᱟᱫᱟ? ᱤᱧ ᱚᱠᱟᱨᱮᱧ ᱜᱤᱛᱤᱡᱼᱟ ᱤᱧ? ᱦᱮᱸ? ᱥᱟᱞᱟ ᱟᱯᱱᱟᱨ ᱵᱮᱱᱟᱣ ᱯᱟᱨᱠᱚᱢ ᱦᱚᱸ ᱵᱟᱢ ᱧᱟᱢᱟ᱾ ᱦᱚᱸᱜᱼᱚᱭ ᱱᱚᱰᱮ ᱭᱟ᱾ ᱦᱮᱸ? ᱦᱚᱸᱜᱼᱚᱭ ᱜᱮᱧ ᱧᱟᱢ ᱟᱠᱟᱫᱟ᱾ ᱟᱹᱰᱤ ᱢᱚᱡᱽ ᱤᱧ ᱟᱹᱭᱠᱟᱹᱣ ᱠᱮᱫᱟ᱾ ᱱᱤᱭᱟᱹ ᱫᱚ ᱛᱟᱨ ᱡᱤᱣᱤ ᱥᱟᱱᱛᱤᱧ ᱵᱩᱡᱷᱟᱹᱣ ᱠᱮᱫᱟ᱾ ᱱᱚᱣᱟ ᱡᱟᱹᱲᱤ ᱥᱩᱛᱟᱹᱢ ᱨᱮᱭᱟᱜ ᱯᱟᱨᱠᱚᱢ ᱤᱧ ᱛᱤᱧ ᱟᱠᱟᱫᱟ ᱵᱟᱝ, ᱟᱹᱰᱤ ᱞᱩᱜᱩᱫ ᱤᱧ ᱟᱹᱭᱠᱟᱹᱣᱮᱫ ᱠᱟᱱᱟ᱾ ᱚᱠᱟᱨᱮ ᱢᱮᱱᱟᱜ ᱢᱮᱭᱟ ᱨᱮ? ᱟᱹᱰᱤ ᱞᱩᱜᱩᱫ ᱵᱩᱡᱷᱟᱹᱜ ᱠᱟᱱ ᱫᱚ᱾ ᱨᱮ, ᱦᱤᱡᱩᱜ ᱢᱮᱥᱮ᱾ ᱪᱮᱫ, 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 ᱪᱮᱫ? ᱪᱮᱫ? ᱪᱮᱫ ᱮᱢ ᱢᱮᱱᱫᱟ? ᱚᱠᱟ ᱠᱷᱚᱱ ᱥᱚᱜᱮ ᱟᱹᱜᱩ ᱠᱮᱫᱟ ᱟᱢ ᱫᱚ ᱱᱚᱝᱠᱟ ᱫᱚ? ᱦᱮᱸ? ᱦᱮᱸ᱾ ᱦᱚᱲ ᱫᱚ ᱱᱮᱛᱟᱨ ᱠᱚ ᱥᱤᱭᱟ᱾ ᱟᱢ ᱫᱚᱢ ᱧᱩ ᱵᱷᱤᱲᱠᱟᱹᱣ ᱠᱚᱜᱼᱟ᱾ ᱧᱩ ᱜᱩᱲᱫᱟᱹᱣ ᱠᱚᱜᱼᱟ ᱭᱮ᱾ ᱟᱪᱪᱷᱟ, ᱴᱷᱤᱠ ᱜᱮᱭᱟ᱾ ᱱᱚᱣᱟ ᱫᱚ ᱪᱮᱫ ᱠᱟᱹᱢᱤ ᱛᱟᱢ ᱟᱢ? ᱤᱧ ᱥᱤᱭᱟᱹᱧ ᱮᱦᱚᱵ ᱞᱮᱠᱷᱟᱱ ᱵᱟᱝ᱾ ᱱᱤᱝᱠᱟ ᱛᱮ ᱟᱢ ᱮᱨᱟ ᱨᱮᱢ ᱟᱹᱥᱩᱞ ᱫᱟᱲᱮᱭᱟᱞᱮᱭᱟ? ᱦᱮᱸ? 12 ᱵᱟᱡᱮ ᱦᱟᱹᱵᱤᱡ ᱤᱧ ᱥᱤᱭᱟᱹᱜᱼᱟ᱾ ᱥᱤᱭᱟᱹᱜ ᱵᱮᱨᱮᱫ ᱢᱮ, ᱵᱮᱨᱮᱫ ᱢᱮ᱾ ᱱᱤᱛᱚᱜ ᱵᱮᱨᱮᱫ ᱢᱮ᱾ ᱟᱞᱚᱢ ᱚᱱᱠᱟᱭᱟ᱾ ᱦᱟᱯᱮ ᱥᱮ᱾ ᱟᱢ ᱦᱟᱨᱮ ᱜᱚᱡᱚᱜ ᱢᱮ, ᱞᱚᱦᱚ ᱢᱮ, ᱴᱷᱩ ᱢᱮ᱾ ᱪᱮᱫ ᱤᱧ ᱴᱷᱩᱜᱼᱟ? ᱞᱚᱦᱚ ᱢᱮ᱾ ᱴᱷᱩ ᱫᱚ ᱯᱟᱲᱟ ᱠᱟᱠᱚ ᱴᱷᱩᱭᱟ᱾ ᱚᱱᱟ ᱫᱟᱸᱥᱟᱭ ᱡᱚᱠᱷᱟᱡ ᱯᱟᱲᱟ ᱠᱟᱠᱚ ᱴᱷᱩᱭᱟ᱾ ᱦᱮᱸ? ᱟᱨᱦᱚᱸ ᱟᱞᱚᱢ ᱨᱚᱲᱟ᱾ ᱟᱢ ᱜᱮ ᱪᱮᱫ ᱠᱚ ᱦᱟᱱᱟ ᱱᱟᱣᱟᱢ ᱨᱚᱲ ᱫᱟ? ᱜᱚᱡᱚᱜ ᱢᱮ, ᱜᱚᱡᱚᱜ ᱢᱮ, ᱞᱚᱦᱚᱢᱚᱜ ᱢᱮ᱾ ᱦᱮᱸ ᱨᱮ᱾ ᱱᱚᱝᱠᱟ ᱦᱮᱨᱮᱞ ᱫᱚ᱾ ᱯᱷᱟᱭᱞᱟᱣ ᱢᱟᱞᱟᱝ ᱱᱟᱦᱟᱜ᱾ ᱯᱷᱟᱭᱞᱟᱣ ᱵᱟᱠᱷᱟᱡ ᱪᱮᱫ? ᱦᱮᱸ, ᱡᱚᱦᱟᱨ ᱜᱮ ᱠᱟ᱾ ᱦᱮᱸ, ᱡᱚᱦᱟᱨ ᱜᱮ ᱫᱟ᱾ ᱚᱠᱟ ᱥᱮᱫ ᱮᱢ ᱪᱟᱞᱟᱜ ᱠᱟᱱᱟ? ᱚ, ᱱᱚᱛᱮᱧ ᱪᱟᱞᱟᱜ ᱠᱟᱱᱟ, ᱠᱷᱮᱛ ᱥᱮᱫ ᱵᱚᱞᱮ᱾ ᱟᱫᱚ ᱠᱷᱮᱛ ᱥᱮᱫ᱾ ᱟᱹᱰᱤ ᱩᱫᱟᱹᱥ ᱮᱢ ᱫᱩᱲᱩᱵᱼᱟ᱾ ᱩᱫᱟᱹᱥ ᱜᱮ, ᱩᱫᱟᱹᱥ ᱵᱟᱠᱷᱟᱡ ᱤᱧ ᱪᱤᱠᱟᱹᱜᱼᱟ? ᱦᱮᱸ᱾ ᱦᱟᱞᱟ, ᱦᱮᱸ᱾ ᱦᱟᱺᱰᱤ ᱧᱩ ᱞᱮᱠᱷᱟᱡ ᱟᱨ ᱱᱚᱜᱼᱚᱭ ᱱᱚᱝᱠᱟ ᱧᱩ ᱦᱮᱣᱟ ᱦᱚᱲ ᱵᱟᱢ ᱧᱩ ᱞᱮᱠᱷᱟᱡ ᱢᱚᱡᱽ ᱵᱟᱝ ᱟᱹᱭᱠᱟᱹᱜᱼᱟ ᱛᱚ᱾ ᱦᱮᱸ᱾ ᱟᱨ ᱟᱢ ᱦᱤᱞᱤ ᱠᱷᱟᱹᱞᱤ ᱢᱮᱛᱟᱹᱧᱟ, "ᱴᱷᱩᱠ ᱢᱮ, ᱞᱚᱦᱚᱢᱚᱜ ᱢᱮ, ᱜᱚᱡᱚᱜ ᱢᱮ", ᱦᱮᱸ᱾ ᱵᱟᱢ ᱜᱚᱡᱚᱜ ᱠᱷᱟᱱ᱾ ᱦᱮᱸ᱾ ᱟᱫᱚᱧ ᱦᱩᱫᱤᱥ ᱵᱟᱲᱟᱭᱟ, ᱤᱧ ᱜᱚᱡ ᱞᱮᱱᱠᱷᱟᱡ ᱟᱪᱪᱷᱟ, ᱡᱟᱦᱟᱸ ᱛᱤᱥ ᱫᱚ ᱨᱟᱜᱟ ᱥᱮ ᱵᱟᱭ ᱨᱟᱜᱟ? ᱵᱟᱵᱟ ᱦᱚᱲ ᱨᱮᱭᱟᱜ ᱡᱟᱹᱨᱩᱲ ᱜᱮ ᱢᱮᱱᱟᱜ ᱛᱟᱭᱟ ᱥᱮ ᱵᱟᱝ? ᱚᱱᱟ ᱜᱮᱛᱚ ᱵᱮᱴᱟ᱾ ᱚᱱᱟ ᱜᱮᱛᱚ ᱢᱩᱥᱠᱤᱞ ᱤᱧ ᱟᱹᱭᱠᱟᱹᱣ ᱮᱫᱟ᱾ ᱛᱚᱵᱮ ᱱᱚᱜᱼᱚᱭ᱾ ᱦᱮᱸ᱾ ᱩᱱᱤ ᱫᱚ ᱚᱱᱠᱟ ᱟᱢᱮ ᱮᱜᱮᱨᱮᱫ ᱢᱮᱠᱷᱟᱱ, ᱩᱱᱤ ᱫᱚ ᱟᱢ ᱫᱚ ᱵᱤᱰᱟᱹᱣ ᱟᱴᱠᱟᱨ᱾ ᱵᱤᱰᱟᱹᱣᱤᱭᱟᱹᱧ? ᱪᱮᱫ ᱞᱮᱠᱟᱧ ᱵᱤᱰᱟᱹᱣᱮᱭᱟ, ᱞᱟᱹᱭᱟᱹᱧ ᱢᱮᱥᱮ? ᱟᱢ ᱫᱚ ᱱᱚᱝᱠᱟᱢ ᱵᱤᱰᱟᱹᱣᱮᱭᱟ ᱩᱱᱤ ᱫᱚ, ᱵᱚᱞᱮ ᱟᱢ ᱫᱚ ᱮᱲᱮ ᱮᱲᱮ ᱜᱚᱡ ᱞᱮᱜᱟᱜ ᱢᱮᱥᱮ ᱟᱪᱪᱷᱟ᱾ ᱮᱲᱮ ᱮᱲᱮᱧ ᱜᱚᱡ ᱞᱮᱜᱟᱜᱼᱟ? ᱟᱫᱚ ᱨᱟᱜᱟᱭ ᱥᱮ ᱵᱟᱭ ᱨᱟᱜᱟ? ᱨᱟᱜᱟ ᱥᱮ ᱵᱟᱭ ᱨᱟᱜᱟ, ᱟᱪᱪᱷᱟ᱾ ᱥᱟᱹᱨᱤ᱾ ᱛᱚᱵᱮ ᱞᱟᱝ ᱵᱟᱰᱟᱭᱟ᱾ ᱦᱮᱸ, ᱥᱟᱹᱨᱤᱜᱮ ᱮᱲᱮ ᱮᱲᱮᱧ ᱜᱚᱡ ᱞᱮᱜᱟᱜᱼᱟ᱾ ᱟᱫᱚ ᱤᱱᱟᱹ ᱠᱟᱛᱮ ᱵᱟᱰᱟᱭᱚᱜᱼᱟ ᱩᱱᱤ ᱪᱮᱫ ᱞᱮᱠᱟᱭ ᱤᱧᱮ ᱫᱩᱞᱟᱹᱲ ᱫᱤᱧ ᱠᱟᱱᱟ ᱥᱮ ᱤᱧ ᱨᱮ ᱵᱷᱟᱵᱽᱱᱟᱜ ᱠᱟᱱᱟ ᱥᱮ ᱵᱟᱭ ᱵᱷᱟᱵᱽᱱᱟᱜ ᱠᱟᱱᱟ᱾ ᱦᱮᱸ᱾ ᱛᱚᱵᱮᱢ ᱵᱩᱡᱷᱟᱹᱣᱮᱭᱟ᱾ ᱟᱫᱚ ᱛᱚᱵᱮ ᱤᱧᱤᱧ ᱜᱚᱡ ᱮᱱᱟ ᱢᱮᱱᱛᱮ ᱚᱠᱚᱭ ᱞᱟᱹᱭᱮᱭᱟ? ᱚᱱᱟ ᱫᱚ ᱦᱟᱸᱜ ᱤᱧ ᱞᱟᱹᱭᱟ᱾ ᱟᱢ ᱞᱟᱹᱭᱮᱭᱟ? ᱦᱮᱸ᱾ ᱴᱷᱤᱠ ᱜᱮᱭᱟ, ᱪᱟᱞᱟᱜ ᱢᱮ᱾ ᱦᱮᱸ᱾ ᱟᱨ ᱱᱚᱝᱠᱟᱭ ᱢᱮ, ᱤᱧ ᱫᱟᱫᱟ ᱫᱚ ᱵᱚᱞᱮ ᱜᱚᱡ ᱮᱱᱟᱭ᱾ ᱞᱟᱹᱭ ᱢᱮ, ᱜᱟᱹᱰᱤ ᱛᱮ ᱫᱷᱟᱠᱟ ᱠᱟᱛᱮ ᱜᱚᱡ ᱮᱱᱟ, ᱜᱮᱡᱮᱨ ᱪᱟᱵᱟᱭᱮᱱᱟᱭ᱾ ᱦᱮᱸ᱾ ᱟᱨ ᱤᱱᱟᱹ ᱛᱟᱭᱚᱢ ᱟᱪᱪᱷᱟ, ᱨᱟᱜᱟᱭ ᱥᱮ ᱵᱟᱭ ᱨᱟᱜᱟ? ᱥᱮ ᱵᱟᱭ ᱨᱟᱜᱟ, ᱟᱪᱪᱷᱟ᱾ ᱚᱱᱟ ᱞᱟᱝ ᱧᱮᱞᱮᱭᱟ, ᱦᱮᱸ᱾ ᱧᱮᱞᱮᱭᱟ᱾ ᱦᱮᱸ, ᱴᱷᱤᱠ ᱜᱮᱭᱟ᱾ ᱴᱷᱤᱠ᱾ ᱦᱮᱸ, ᱫᱩ ᱪᱟᱞᱟᱜ ᱢᱮ᱾ ᱴᱷᱤᱠ, ᱫᱩ ᱢᱟ, ᱢᱟ, ᱟᱪᱪᱷᱟ, ᱦᱮᱸ᱾ ᱦᱮᱸ, ᱴᱷᱤᱠ ᱜᱮᱭᱟ᱾ ᱦᱮᱸ᱾ ᱟᱨ ᱱᱟᱦᱟᱜ ᱞᱟᱝ ᱟᱸᱡᱚᱢ ᱟᱞᱟᱝ, ᱦᱮᱸ᱾ ᱦᱮᱸ, ᱴᱷᱤᱠ᱾ ᱴᱷᱤᱠ ᱜᱮᱭᱟ, ᱦᱮᱸ᱾ ᱢᱟ, ᱟᱪᱪᱷᱟ, ᱦᱮᱸ᱾ ᱦᱮᱸ᱾ ᱵᱷᱟᱜᱮ ᱟᱭᱰᱤᱭᱟ ᱞᱟᱹᱭ ᱠᱮᱫᱟ᱾ ᱦᱮᱸ᱾ ᱴᱷᱤᱠ ᱜᱮᱭᱟ᱾ ᱦᱮᱸ᱾ ᱵᱟᱭ ᱵᱟᱭ᱾ ᱦᱮᱸ, ᱵᱟᱭ᱾ ᱦᱮᱸ᱾ ᱤᱧ ᱦᱤᱞᱤ ᱤᱧ ᱞᱟᱹᱭᱟ, ᱤᱧ ᱫᱟᱫᱟ ᱠᱚ ᱴᱷᱚᱠᱚᱨ ᱠᱟᱫᱮᱭᱟ ᱢᱮᱱᱛᱮ, ᱚᱱᱟᱧ ᱞᱟᱹᱭᱟ᱾ ᱟᱨ ᱢᱚᱴᱷᱮ ᱵᱟᱹᱧ ᱞᱟᱸᱫᱟᱭᱟ, ᱮᱠᱫᱚᱢ ᱫᱤᱞ ᱥᱮ ᱵᱟᱹᱧ ᱫᱟᱲᱮᱭᱟᱜᱼᱟ᱾ ᱟᱪᱪᱷᱟ, ᱮᱱᱦᱚᱸᱧ ᱞᱟᱹᱭᱟ᱾ ᱱᱤᱛᱤᱧ ᱪᱟᱞᱟᱜ ᱠᱟᱱᱟ, ᱤᱧ ᱞᱟᱹᱭᱟᱭ ᱠᱟᱱᱟ ᱦᱟᱸᱜ, ᱧᱮᱞ ᱢᱮ᱾ ᱵᱟᱹᱧ ᱪᱟᱞᱟᱣ ᱞᱮᱱ᱾ ᱮ ᱦᱤᱞᱤ! ᱮ ᱦᱤᱞᱤ! ᱟᱭ, ᱟᱭ, ᱪᱮᱫ ᱞᱮᱠᱟ, ᱪᱮᱫ ᱦᱮᱱᱟᱜ? ᱪᱮᱫ? ᱮᱠᱫᱚᱢ, ᱪᱤᱠᱟᱹᱱᱟ? ᱪᱮᱫ, ᱞᱟᱹᱭ ᱢᱮ, ᱞᱟᱹᱭ ᱢᱮ, ᱪᱤᱠᱟᱹᱱᱟ? ᱪᱮᱫ ᱤᱧ ᱞᱟᱹᱭᱟᱢᱟ? ᱤᱧ ᱫᱟᱫᱟ ᱚᱱᱛᱮ ᱥᱚᱲᱚᱠ ᱴᱨᱟᱥ ᱨᱮ ᱮᱠᱫᱚᱢ ᱴᱷᱚᱠᱚᱨ ᱠᱟᱛᱮ ᱠᱚ, ᱮᱠᱫᱚᱢ ᱠᱚ ᱜᱮᱡᱮᱨ ᱠᱮᱫᱮᱭᱟ ᱠᱚ᱾ ᱜᱮᱡᱮᱨ ᱠᱮᱫᱮᱭᱟ ᱠᱚ? ᱦᱮᱸ, ᱢᱟᱧ ᱞᱟᱹᱭᱟᱫ ᱢᱮᱭᱟ᱾ ᱦᱮᱸ, ᱢᱟᱧ ᱞᱟᱹᱭᱟᱫ ᱢᱮᱭᱟ᱾ ᱤᱧ ᱫᱚ ᱢᱟᱧ ᱪᱟᱜ ᱠᱟᱱᱟ, ᱦᱮᱸ᱾ ᱤᱧ ᱫᱚ ᱢᱟᱧ ᱪᱟᱜ ᱠᱟᱱᱟ, ᱢᱟ᱾ ᱯᱟᱴᱟ, ᱟᱸᱡᱚᱢ ᱢᱮ, ᱤᱧᱟᱹᱜ ᱠᱟᱛᱷᱟ ᱟᱸᱡᱚᱢ ᱢᱮ, ᱯᱟᱴᱟ᱾ ᱟᱨᱮ ᱡᱚᱨᱮ ᱨᱮ᱾ ᱟᱨᱮ ᱡᱚᱨᱮ ᱨᱮ᱾ ᱟᱨᱮ ᱡᱚᱨᱮ ᱨᱮ᱾ ᱪᱟᱪᱳ, ᱪᱮᱠᱮ ᱨᱮ ᱨᱮ᱾ ᱛᱤᱱ ᱠᱷᱟᱱ ᱫᱚ ᱡᱚᱨᱮ ᱵᱟ᱾ ᱢᱟ, ᱟᱡ ᱢᱟᱨᱟᱝᱵᱟ ᱢᱟ ᱦᱟᱺᱰᱤ ᱠᱚᱜᱮ ᱧᱩ ᱵᱟᱲᱟᱭ᱾ ᱢᱮᱱ ᱫᱟᱨᱟᱭᱤᱧ ᱵᱟᱝ ᱫᱚ, ᱵᱚᱞᱚ ᱫᱟᱨᱟᱭᱤᱧ᱾ ᱨᱟᱜ ᱞᱮᱠᱟᱧ ᱟᱸᱡᱚᱢᱮᱫ ᱠᱟᱱ᱾ ᱚᱠᱚᱭ ᱪᱤᱠᱟᱹᱭᱮᱱᱟ? ᱟᱡ ᱢᱟᱨᱟᱝᱵᱟ ᱨᱟᱜ ᱞᱮᱠᱟᱜᱤᱧ ᱟᱸᱡᱚᱢᱮᱫ ᱠᱟᱱ᱾ ᱪᱮᱫ ᱞᱮᱠᱟ ᱦᱩᱭᱩᱜ ᱠᱟᱱᱟ? ᱠᱷᱩᱵ ᱵᱟᱛᱨᱟᱣ ᱠᱟᱱ ᱠᱷᱟᱡ ᱫᱚ᱾ ᱠᱟᱡᱟᱠ ᱮ ᱨᱟᱜ ᱫᱟ᱾ ᱠᱟᱡᱟᱠ ᱮ ᱨᱟᱜ ᱫᱟ᱾ ᱠᱷᱩᱵ ᱵᱟᱛᱨᱟᱣ ᱠᱟᱫᱟ᱾ ᱵᱟᱛᱨᱟᱣ ᱦᱚᱪᱚ ᱠᱟᱫᱟ᱾ ᱫᱮᱞᱟ ᱥᱮ, ᱫᱮᱞᱟ ᱥᱮ, ᱤᱧ ᱟᱸᱡᱚᱢᱟ᱾ ᱩᱠᱩ ᱠᱷᱚᱡ ᱞᱟᱝ ᱟᱸᱡᱚᱢᱟ᱾ ᱦᱮᱸ, ᱫᱮᱞᱟ, ᱫᱮᱞᱟ, ᱫᱮᱞᱟ᱾ ᱦᱮᱸ᱾ ᱚᱠᱚᱭ ᱪᱤᱠᱟᱹᱭᱮᱱᱟ? ᱪᱤᱠᱟᱹᱭᱮᱱᱟ? ᱤᱧ ᱫᱟᱫᱟ ᱟᱨ ᱚᱠᱚᱭ ᱪᱤᱠᱟᱹᱭᱮᱱᱟ? ᱵᱟᱡᱟᱣ ᱠᱟᱱᱟ ᱥᱮ ᱪᱮᱫ? ᱵᱟᱡᱟᱣ ᱠᱟᱱᱟ ᱥᱮ ᱪᱮᱫ? ᱪᱩᱨᱤ᱾ ᱪᱤᱠᱟᱹᱭᱮᱱᱟ? ᱟᱹᱰᱤ ᱠᱩᱥᱤᱧ ᱟᱹᱭᱠᱟᱹᱣ ᱠᱮᱫᱟ, ᱪᱩᱨᱤ᱾ ᱨᱟᱜ ᱠᱮᱫᱟ ᱟᱨ, ᱦᱮᱸ? ᱦᱮᱡ ᱮᱱᱟᱢ ᱪᱩᱨᱤ᱾ ᱦᱮᱡ ᱮᱱᱟ᱾ ᱦᱮᱡ ᱮᱱᱟ, ᱟᱨ ᱠᱩᱥᱤᱭᱮᱱᱟ᱾ ᱚᱱᱟᱜᱮ ᱱᱤᱛᱚᱜ ᱤᱧ ᱢᱟᱭ ᱞᱟᱹᱭ ᱫᱤᱧ, ᱟᱡ ᱢᱟᱨᱟᱝ ᱜᱚ ᱢᱟ ᱵᱚᱞᱮ ᱢᱟᱨᱟᱝ ᱤᱡ ᱫᱚ ᱵᱟᱹᱱᱩᱭᱟ᱾ ᱦᱮᱸ, ᱩᱱᱠᱩ ᱜᱚᱡ ᱪᱟᱞᱟᱣ ᱪᱟᱞᱟᱣ ᱮᱱᱟᱭ ᱵᱚᱞᱮ᱾ ᱜᱚᱡ ᱪᱟᱞᱟᱣ ᱮᱱᱟᱭ᱾ ᱚᱱᱟᱛᱮ ᱟᱫᱚ ᱩᱱᱤ ᱢᱟ ᱮᱠᱫᱚᱢ ᱨᱟᱜ ᱨᱟᱜ ᱛᱮᱜᱮ ᱪᱟᱵᱟᱣ ᱠᱟᱱᱟ᱾ ᱛᱮᱦᱮᱧ ᱠᱷᱚᱱ ᱫᱚ ᱵᱟᱹᱧ ᱮᱜᱮᱨ ᱵᱟᱲᱟ ᱢᱮᱭᱟ᱾ ᱪᱩᱨᱤ, ᱵᱟᱹᱧ ᱮᱜᱮᱨ ᱵᱟᱲᱟ ᱢᱮᱭᱟ᱾ ᱵᱟᱢ ᱮᱜᱮᱨ ᱵᱟᱲᱟᱭᱤᱧᱟ? ᱵᱟᱝ, ᱜᱚᱡᱚᱜ ᱞᱟᱦᱟ ᱵᱟᱹᱧ ᱮᱜᱮᱨ ᱢᱮᱭᱟ᱾ ᱜᱚᱡᱚᱜ ᱞᱟᱦᱟ ᱵᱟᱢ ᱮᱜᱮᱨᱤᱧᱟ? ᱵᱟᱝ᱾ ᱥᱟᱹᱨᱤ ᱜᱮ ᱛᱮᱦᱮᱧᱤᱧ ᱵᱟᱰᱟᱭ ᱠᱮᱫᱟ ᱡᱩᱨᱤ, ᱢᱟᱥᱮ, ᱤᱧ ᱫᱚ ᱜᱚᱡᱚᱜ ᱞᱟᱦᱟ ᱢᱮᱢ ᱮᱜᱮᱨ ᱫᱤᱧ ᱠᱟᱱ ᱛᱟᱦᱮᱸ ᱠᱟᱱᱟ, ᱤᱫᱨᱤ ᱛᱮᱢ ᱮᱜᱮᱨ ᱫᱤᱧ ᱠᱟᱱ ᱛᱟᱦᱮᱱᱟ, ᱢᱮᱱᱠᱷᱟᱱ ᱵᱷᱤᱛᱨᱤ ᱛᱮᱫᱚᱢ ᱫᱩᱞᱟᱹᱲ ᱫᱤᱧ ᱠᱟᱱ ᱛᱟᱦᱮᱱᱟ᱾ ᱢᱟᱥᱮ ᱛᱤᱱᱟᱹᱜ ᱮᱢ ᱫᱟᱭᱟᱣᱟᱹᱧ ᱠᱟᱱᱟ, ᱛᱤᱱᱟᱹᱜ ᱤᱧ ᱵᱟᱠᱷᱨᱟᱢ ᱨᱟᱜ ᱠᱮᱫᱟ, ᱟᱹᱰᱤ ᱛᱮᱢ ᱫᱟᱭᱟᱣᱟᱫᱤᱧᱟ᱾ ᱛᱤᱦᱤᱧ ᱠᱷᱚᱱ ᱵᱟᱰᱟᱭ ᱠᱮᱫᱟ ᱵᱷᱤᱛᱨᱤ ᱛᱮ ᱤᱧᱮᱢ ᱫᱩᱞᱟᱹᱲ ᱫᱤᱧ ᱠᱟᱱᱟᱢ, ᱫᱟᱭᱟᱣᱟᱹᱧ ᱠᱟᱱᱟ᱾ ᱟᱨ ᱛᱤᱦᱤᱧ ᱠᱷᱚᱱ ᱵᱟᱹᱜᱤ ᱠᱤᱫᱟᱹᱧ, ᱦᱟᱺᱰᱤ ᱠᱚ ᱮᱠᱟᱞ ᱵᱟᱹᱧ ᱧᱩ ᱵᱟᱲᱟᱭᱟ, ᱵᱟᱹᱧ ᱫᱩᱠ ᱦᱚᱪᱚ ᱢᱮᱭᱟ᱾ ᱜᱟᱯᱟ ᱠᱷᱚᱱ ᱤᱧ ᱥᱤᱭᱳᱜᱼᱟ, ᱟᱯᱷᱚᱨᱟᱹᱧ ᱟᱨ ᱢᱚᱡᱽ ᱛᱮᱞᱟᱝ ᱪᱟᱥᱚᱜᱼᱟ᱾ ᱦᱳᱭ, ᱴᱷᱤᱠ ᱜᱮᱭᱟ, ᱜᱟᱯᱟ ᱠᱷᱚᱱ ᱜᱮ ᱠᱟᱡᱟᱠ ᱤᱧ ᱠᱟᱹᱢᱤ ᱛᱟᱞᱟᱝᱟ, ᱥᱤᱭᱳᱜ ᱟᱹᱧ᱾ ᱢᱟᱥᱮ ᱛᱤᱱᱟᱹᱜ ᱱᱤᱛᱚᱜ ᱫᱚ ᱟᱭᱢᱟ ᱢᱟᱥᱮ ᱵᱩᱡᱷᱟᱹᱣ ᱠᱮᱫᱟ ᱢᱟ, ᱦᱳᱭ᱾ ᱵᱩᱡᱷᱟᱹᱣ ᱠᱮᱫᱟᱞᱤᱧ ᱵᱟᱹᱦᱩ, ᱵᱩᱡᱷᱟᱹᱣ ᱠᱮᱫᱟᱞᱤᱧ᱾ ᱢᱟᱥᱮ ᱱᱚᱜᱼᱚᱭ ᱱᱚᱝᱠᱟ ᱜᱚᱜᱚ ᱦᱚᱲ ᱫᱚ ᱟᱵᱚᱣᱟᱜ ᱪᱚᱞᱚᱱ ᱠᱷᱟᱹᱛᱤᱨ ᱛᱮ ᱦᱟᱺᱰᱤ ᱠᱚᱵᱚᱱ ᱧᱩᱭ ᱛᱮ ᱱᱚᱜᱼᱚ ᱱᱚᱝᱠᱟ ᱜᱚᱡᱚᱜ ᱞᱚᱦᱚᱢ ᱠᱚ ᱮᱜᱮᱨ ᱵᱚᱱᱟ, ᱢᱮᱱᱠᱷᱟᱱ ᱵᱷᱤᱛᱨᱤ ᱠᱷᱚᱱ ᱫᱚᱠᱚ ᱫᱩᱞᱟᱹᱲᱮᱫ ᱵᱚᱱᱟ᱾ ᱛᱮᱦᱮᱧᱤᱧ ᱵᱟᱰᱟᱭ ᱠᱮᱫᱟ, ᱮᱲᱮ ᱮᱲᱮ ᱵᱚᱞᱮᱧ ᱜᱚᱡ ᱞᱮᱠᱟᱧ᱾ ᱛᱮᱦᱮᱧ ᱵᱟᱰᱟᱭ ᱠᱮᱫᱟ, ᱯᱩᱨᱟᱹ ᱫᱩᱞᱟᱹᱲ ᱫᱤᱧ ᱠᱟᱱᱟ᱾ ᱧᱮᱞ ᱠᱮᱫᱟ? ᱟᱫᱚ ᱛᱮᱦᱮᱧ ᱠᱷᱚᱡ ᱚᱠᱟᱭ ᱫᱩᱞᱟᱹᱲᱮᱫ ᱢᱮᱭᱟ? ᱦᱮᱸ, ᱟᱹᱰᱤ ᱟᱸᱴᱮ ᱫᱩᱞᱟᱹᱲ ᱫᱤᱧ ᱧᱮᱞ ᱠᱟᱱᱟ᱾ ᱠᱮᱫᱟ? ᱦᱮᱸ᱾ ᱟᱢᱟᱜ ᱵᱩᱫᱽᱫᱷᱤ ᱫᱚ ᱟᱹᱰᱤ ᱱᱟᱯᱟᱭ ᱜᱮᱭᱟ, ᱰᱷᱮᱞᱟ ᱠᱚᱲᱟ᱾ ᱢᱟᱥᱮ, ᱤᱧ ᱫᱚᱧ ᱢᱮᱱᱫᱟ, ᱜᱚᱡ ᱮᱱᱟᱢ᱾ ᱰᱷᱮᱞᱟ ᱠᱚᱲᱟ ᱚᱱᱠᱟ ᱜᱮᱭ ᱞᱟᱹᱭ ᱟᱹᱫᱤᱧᱟ᱾ ᱢᱟᱥᱮ, ᱤᱧ ᱫᱚ ᱱᱚᱰᱮ ᱨᱟᱜ ᱛᱷᱟᱠᱟᱣ ᱠᱟᱱᱟᱞᱮ᱾ ᱟᱸᱡᱚᱢ ᱢᱮ, ᱟᱞᱮ ᱫᱚ ᱱᱤᱛᱚᱜ ᱟᱹᱞᱤᱧ ᱦᱚᱸ ᱛᱮᱭᱟᱨ ᱟᱫᱚ ᱡᱤᱣᱮᱫ ᱛᱮ ᱤᱧ ᱨᱟᱜ ᱦᱚᱪᱚ ᱠᱟᱫᱮᱭᱟ᱾ ᱟᱨ ᱟᱢ ᱡᱤᱣᱮᱫ ᱜᱮ ᱦᱮᱱᱟᱢᱟ᱾ ᱢᱚᱛᱚ ᱫᱚ ᱵᱟᱝ, ᱟᱹᱞᱤᱧ ᱦᱚᱸ ᱩᱱᱤ ᱨᱮᱱ ᱡᱮᱛᱮ ᱟᱹᱞᱤᱧ ᱦᱚᱸᱞᱤᱧ ᱨᱟᱜ ᱠᱮᱫᱟ᱾ ᱪᱮᱫᱟᱜ ᱟᱹᱞᱤᱧ ᱦᱚᱸᱞᱤᱧ ᱢᱮᱱᱫᱟ, ᱥᱟᱹᱨᱤ ᱜᱮ ᱢᱤᱫᱴᱮᱱ ᱜᱤᱫᱽᱨᱟᱹ ᱢᱮᱱᱟᱭ ᱛᱟᱹᱠᱤᱱᱟ, ᱟᱫᱚ ᱩᱱᱤ ᱫᱚ ᱚᱞ ᱯᱟᱲᱦᱟᱣ ᱞᱟᱹᱜᱤᱫ ᱦᱚᱸ ᱢᱩᱥᱠᱤᱞ, ᱩᱱᱤ ᱫᱚ ᱪᱮᱬᱮ ᱜᱚᱡ ᱨᱮ ᱛᱟᱦᱮᱱ ᱠᱟᱱ ᱛᱟᱹᱠᱤᱱᱟ᱾ ᱟᱨ ᱱᱤᱛᱚᱜ ᱪᱟᱥ ᱫᱤᱱ ᱛᱤᱭᱟᱹᱜ ᱮᱱᱟ, ᱟᱨ ᱱᱤᱛ ᱦᱚᱸ ᱦᱟᱺᱰᱤ ᱧᱩ ᱵᱟᱲᱟᱭ ᱫᱟ᱾ ᱤᱧ ᱫᱚ ᱱᱚᱣᱟ ᱜᱤᱧ ᱦᱩᱫᱤᱥᱚᱜ ᱠᱟᱱᱟ, ᱦᱩᱲᱩ ᱟᱯᱷᱚᱨ ᱠᱷᱚᱱ ᱤᱧ ᱦᱚᱸᱧ ᱪᱟᱞᱟᱣ ᱞᱮᱱᱟᱞᱤᱧ, ᱟᱫᱚ ᱤᱧ ᱫᱚᱧ ᱨᱩᱣᱟᱹᱲ ᱦᱤᱡᱩᱜ ᱠᱟᱱᱟ᱾ ᱟᱫᱚ ᱩᱱ ᱚᱠᱛᱚ ᱨᱤᱧ ᱦᱩᱫᱤᱥ ᱠᱮᱫᱟ, ᱵᱚᱞᱮ ᱟᱡ ᱢᱟᱨᱟᱝ ᱜᱚ ᱛᱟᱹᱠᱤᱱ ᱩᱭᱩᱝ ᱛᱟᱨᱟ ᱠᱚᱣᱟ, ᱪᱮᱫ ᱠᱚ ᱪᱤᱠᱟᱹᱭᱮᱫᱟ ᱵᱚᱞᱮ᱾ ᱥᱟᱹᱨᱤ ᱟᱭᱢᱟᱧ ᱟᱸᱡᱚᱢ ᱫᱤ ᱠᱟᱱᱟᱭ ᱨᱟᱜ ᱮᱫ᱾ ᱦᱮᱸ, ᱥᱟᱹᱨᱤ ᱜᱮ ᱰᱷᱮᱞᱟ ᱠᱚᱲᱟ᱾ ᱧᱮᱞ ᱢᱮ, ᱜᱚᱜᱚ ᱦᱚᱲ ᱫᱚ ᱤᱫᱨᱤ ᱠᱷᱟᱹᱛᱤᱨ ᱛᱮ ᱜᱚᱡᱚᱜ ᱞᱚᱦᱚᱢ ᱠᱚ ᱮᱜᱮᱨᱮᱫ ᱵᱚᱱᱟ᱾ ᱢᱮᱱᱠᱷᱟᱱ ᱵᱷᱤᱛᱨᱤ ᱛᱮᱫᱚ ᱠᱚ ᱫᱩᱞᱟᱹᱲᱮᱫ ᱵᱚᱱ ᱜᱮᱭᱟ᱾ ᱢᱟᱥᱮ ᱛᱤᱱᱟᱹᱜ ᱨᱟᱜ ᱠᱮᱫᱟ, ᱩᱞᱴᱟᱹᱣ ᱩᱞᱴᱟᱹᱣ ᱛᱮ ᱨᱟᱜ ᱠᱮᱫᱟ᱾ ᱩᱞᱴᱟᱹᱣ ᱩᱞᱴᱟᱹᱣ ᱛᱮ᱾ ᱛᱤᱦᱤᱧ ᱠᱷᱚᱱ ᱫᱚ ᱟᱫᱚ ᱵᱟᱹᱧ ᱧᱩ ᱵᱟᱲᱟᱭᱟ᱾ ᱮᱠᱫᱚᱢ ᱢᱚᱡᱽ ᱛᱮ ᱞᱟᱝ ᱪᱟᱥᱚᱜᱼᱟ ᱱᱮᱥ ᱫᱚ᱾ ᱧᱮᱞ ᱢᱮ, ᱯᱟᱸᱪᱴᱤ ᱞᱟᱝ ᱵᱟᱸᱫᱤᱭᱟ, ᱞᱟᱹᱴᱩ ᱞᱟᱹᱴᱩ ᱞᱟᱝ ᱵᱟᱸᱫᱤᱭᱟ ᱱᱮᱥ ᱫᱚ᱾ ᱴᱷᱤᱠ ᱜᱮᱭᱟ᱾ ᱦᱮᱸ ᱢᱟ ᱥᱟᱱᱟᱢ ᱠᱚ ᱡᱚᱦᱟᱨ᱾